ᱛᱟᱭᱚᱢ ᱥᱮᱫ ᱨᱮ ᱡᱟᱦᱟᱸ ᱯᱮ ᱧᱮᱞᱮᱫᱼᱟ, ᱱᱚᱣᱟ ᱫᱚ ᱤᱱᱫᱤᱨᱟ ᱜᱟᱱᱫᱷᱤ ᱦᱚᱥᱯᱤᱴᱟᱞ ᱠᱟᱱᱟ, ᱡᱟᱦᱟᱸ ᱫᱚ ᱤᱱᱰᱤᱭᱟ ᱥᱚᱨᱠᱟᱨᱮ ᱵᱮᱱᱟᱣ ᱞᱮᱫᱼᱟ, ᱤᱱᱫᱤᱨᱟ ᱜᱟᱱᱫᱷᱤ ᱪᱤᱞᱰᱨᱮᱱ ᱦᱚᱥᱯᱤᱴᱟᱞ᱾ ᱱᱚᱣᱟ ᱠᱟᱠᱟ ᱦᱚᱲ ᱢᱮᱱᱟᱭᱟ, ᱟᱨ ᱱᱩᱭ ᱫᱚ ᱫᱤᱱ ᱜᱮ ᱥᱮᱛᱟᱜ ᱤᱧ ᱵᱮᱨᱮᱫ ᱠᱷᱟᱱ ᱠᱩᱞᱤᱭᱤᱧᱟ, "ᱚᱠᱟ ᱥᱮᱫ ᱮᱢ ᱥᱮᱱᱚᱜ ᱠᱟᱱᱟ?" ᱟᱨ ᱟᱹᱭᱩᱵ ᱮᱱ ᱠᱷᱟᱱᱮ ᱢᱮᱛᱟᱹᱧᱟ, "ᱚᱠᱟ ᱥᱮᱫ ᱮᱢ ᱥᱮᱱᱚᱜ ᱠᱟᱱᱟ?" ᱱᱩᱠᱤᱱ ᱵᱟᱨᱭᱟ ᱜᱤᱫᱽᱨᱟᱹ ᱮᱠᱪᱩᱭᱮᱞᱤ ᱡᱚᱛᱟ ᱯᱚᱞᱤᱥ ᱵᱟᱞᱟ ᱠᱟᱱᱟ ᱠᱤᱱ, ᱛᱚ ᱤᱧ ᱠᱤᱱ ᱢᱮᱛᱟᱫᱤᱧᱟ, "ᱱᱟᱱ ᱞᱤᱧ ᱡᱚᱢᱟ, ᱯᱩᱭᱥᱟᱹ ᱮᱢᱟ ᱟᱹᱞᱤᱧ ᱢᱮ᱾" ᱛᱚ 20 ᱴᱟᱠᱟᱧ ᱮᱢᱟᱫ ᱠᱤᱱᱟ᱾ ᱪᱚᱞᱚ, ᱠᱷᱩᱫᱟ ᱦᱟᱯᱷᱤᱡ, ᱡᱚᱦᱟᱨ ᱜᱮ, ᱡᱚᱦᱟᱨ ᱜᱮ᱾ ᱥᱮᱛᱟᱜ ᱥᱮᱛᱟᱜ ᱵᱮᱨᱮᱫ ᱠᱟᱛᱮ ᱤᱧᱟᱹᱜ ᱦᱳᱴᱮᱞ ᱠᱷᱚᱱ ᱵᱟᱦᱨᱮ ᱡᱚᱢ ᱵᱟᱠᱷᱨᱟ ᱦᱤᱡᱩᱜ ᱠᱟᱱ ᱛᱟᱦᱮᱸᱫ ᱨᱮᱥᱴᱩᱨᱮᱱᱴ ᱛᱮ᱾ ᱵᱷᱟᱹᱭ, ᱤᱧᱟᱹᱜ ᱨᱩᱢ ᱥᱟᱢᱟᱝ ᱨᱮᱜᱮ ᱛᱟᱞᱤᱵᱟᱱ ᱣᱟᱞᱟ ᱜᱟᱹᱰᱤ ᱛᱤᱸᱜᱩ ᱠᱟᱛᱮ ᱠᱚ ᱛᱤᱸᱜᱩ ᱟᱠᱟᱱᱟ ᱪᱟᱨ ᱯᱟᱸᱪ ᱡᱚᱱ᱾ ᱤᱧ ᱢᱟ ᱵᱚᱛᱚᱨ ᱠᱟᱛᱮ ᱮᱠᱪᱩᱭᱮᱞᱤ ᱚᱸᱰᱮ ᱵᱷᱤᱰᱤᱭᱳ ᱦᱚᱸ ᱵᱟᱹᱧ ᱵᱮᱱᱟᱣ ᱞᱮᱜᱼᱟ᱾ ᱛᱟᱨᱯᱚᱨᱮ ᱪᱮᱫ ᱪᱤᱠᱟᱹᱭᱮᱱᱟ, ᱦᱮᱡ ᱮᱱᱟᱹᱧ ᱟᱨ ᱤᱧ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱛᱮᱦᱮᱧ ᱢᱟᱲᱟᱝ ᱥᱮᱱ ᱠᱟᱛᱮ ᱠᱟᱞᱪᱟᱨ ᱚᱯᱷ ᱢᱤᱱᱤᱥᱴᱨᱤ ᱚᱯᱷᱤᱥ ᱠᱷᱚᱱ ᱯᱟᱨᱢᱤᱥᱚᱱ ᱤᱧ ᱦᱟᱛᱟᱣᱟ ᱥᱩᱴᱤᱝ ᱵᱟᱠᱷᱨᱟ, ᱛᱟᱨᱯᱚᱨᱮ ᱫᱮᱱ ᱤᱧᱤᱧ ᱥᱩᱴᱤᱝᱟ ᱱᱟᱦᱟᱜ, ᱵᱞᱚᱜᱤᱝ ᱤᱧ ᱡᱟᱦᱟᱸ ᱥᱮᱫ ᱜᱤᱧ ᱫᱟᱬᱟᱱᱟ᱾ ᱟᱨ ᱥᱯᱮᱥᱟᱞᱤ ᱫᱟᱬᱟᱱ ᱵᱟᱠᱷᱨᱟ ᱫᱚ ᱪᱮᱫ ᱦᱚᱸ ᱯᱟᱨᱢᱤᱥᱚᱱ ᱵᱟᱝ ᱞᱟᱜᱟᱜᱼᱟ, ᱢᱮᱱᱠᱷᱟᱱ ᱵᱞᱚᱜᱤᱝ ᱵᱟᱠᱷᱨᱟ ᱫᱚ ᱞᱟᱜᱟᱜᱼᱟ᱾ ᱟᱨ ᱱᱤᱛᱚᱜ ᱦᱟᱸᱜ ᱡᱚᱢ ᱵᱟᱠᱷᱨᱟᱧ ᱦᱮᱡ ᱟᱠᱟᱱᱟ, ᱦᱟᱞᱟᱸᱠᱤ ᱡᱚᱢ ᱱᱚᱰᱮ ᱤᱱᱰᱤᱭᱟ ᱞᱮᱠᱟᱜᱮ ᱥᱤᱢᱤᱞᱟᱨᱤᱴᱤ ᱡᱚᱢ ᱧᱟᱢᱚᱜ ᱜᱮᱭᱟ, ᱟᱨ ᱨᱩᱴᱤ ᱠᱚ ᱫᱟᱠᱟ ᱠᱚ ᱡᱚᱛᱚᱣᱟᱜ ᱧᱟᱢᱚᱜ ᱜᱮᱭᱟ᱾ ᱛᱚ ᱱᱚᱰᱮ ᱢᱤᱫᱴᱟᱝ ᱱᱚᱝᱠᱟ ᱥᱴᱨᱤᱴ ᱢᱮᱱᱟᱜᱼᱟ, ᱱᱚᱰᱮᱧ ᱛᱤᱸᱜᱩ ᱟᱠᱟᱱᱟ, ᱱᱤᱛᱚᱝ ᱡᱚᱢ ᱵᱟᱠᱷᱨᱟᱧ ᱦᱮᱡ ᱟᱠᱟᱱᱟ᱾ ᱟᱨ ᱱᱚᱝᱠᱟᱛᱮ, ᱟᱨ ᱱᱚᱛᱮ ᱨᱮ ᱛᱤᱧ ᱦᱳᱴᱮᱞ ᱛᱟᱦᱮᱸ ᱞᱮᱱᱟ ᱱᱚᱣᱟ ᱯᱟᱥᱴᱟ ᱨᱮ, ᱛᱚ ᱚᱱᱛᱮ ᱠᱷᱚᱱᱤᱧ ᱦᱮᱡ ᱮᱱᱟ᱾ ᱛᱟᱨᱯᱚᱨᱮ ᱱᱚᱰᱮ ᱢᱤᱫᱴᱟᱝ ᱦᱩᱰᱤᱧ ᱦᱩᱰᱤᱧ ᱦᱳᱴᱮᱞ ᱢᱮᱱᱟᱜᱼᱟ, ᱡᱟᱦᱟᱸ ᱴᱷᱮᱱ ᱫᱚ ᱱᱟᱦᱟᱜ ᱫᱟᱠᱟᱧ ᱡᱚᱢᱟ᱾ ᱛᱚ ᱫᱮᱞᱟ ᱵᱚᱱ ᱫᱟᱠᱟ ᱡᱚᱢ ᱠᱟᱛᱮ ᱠᱟᱞᱪᱟᱨ ᱚᱯᱷ ᱢᱤᱱᱤᱥᱴᱨᱤ ᱚᱯᱷᱤᱥ ᱠᱷᱚᱱ ᱤᱭᱟᱹ ᱵᱚᱱ ᱦᱟᱛᱟᱣᱟ, ᱪᱮᱫ ᱠᱚ ᱢᱮᱛᱟᱜᱟᱜᱼᱟ, ᱯᱟᱨᱢᱤᱥᱚᱱ ᱵᱚᱱ ᱦᱟᱛᱟᱣᱟ᱾ ᱛᱚ ᱱᱚᱣᱟ ᱦᱳᱴᱮᱞ ᱦᱚᱸ ᱠᱷᱩᱞᱟᱹᱣ ᱟᱠᱟᱱᱟ ᱥᱮ ᱵᱟᱝ ᱧᱮᱞ ᱯᱟᱲᱟᱜᱼᱟ᱾ ᱱᱩᱭ ᱢᱤᱫᱴᱟᱝ ᱡᱚᱴᱟᱣ ᱠᱟᱱᱟᱭ ᱛᱤᱧ, ᱫᱤᱱ ᱜᱮ ᱦᱟᱭ ᱦᱮᱞᱳ ᱟᱹᱧᱟ᱾ ᱟᱨ My name is Samir Khan. Your name is Samir Khan? Yeah. Okay. Samir Khan Kheng. Samir Khan Kheng? Kheng. Okay. Hello. ᱴᱷᱤᱠ ᱦᱮ᱾ ᱟᱪᱪᱷᱟ, ᱟᱪᱪᱷᱟ᱾ ᱦᱮᱸ᱾ ᱢᱤᱫᱴᱟᱝ ᱨᱮᱥᱴᱩᱨᱮᱱᱴ ᱛᱤᱧ ᱦᱮᱡ ᱟᱠᱟᱱᱟ, ᱟᱨ ᱱᱚᱣᱟ ᱮᱨᱤᱭᱟ ᱨᱮᱭᱟᱜ ᱡᱚᱛᱚ ᱠᱷᱚᱱ ᱢᱟᱨᱟᱝ ᱨᱮᱥᱴᱩᱨᱮᱱᱴ ᱱᱚᱣᱟ ᱠᱟᱱᱟ᱾ ᱟᱨ ᱡᱚᱢ ᱧᱩ ᱠᱟᱛᱷᱟᱧ ᱞᱟᱹᱭ ᱠᱷᱟᱱ, ᱟᱵᱚ ᱮᱨᱤᱭᱟ ᱨᱮ ᱫᱷᱚᱨᱚ ᱱᱚᱝᱠᱟᱱ ᱨᱮᱥᱴᱩᱨᱮᱱᱴ ᱨᱮ ᱡᱟᱦᱟᱸ ᱛᱤᱱᱟᱹᱜ ᱛᱮᱯᱮ ᱡᱚᱢᱟ, 500-600 ᱴᱟᱠᱟ, ᱛᱚ ᱱᱚᱰᱮ ᱦᱚᱸ ᱚᱱᱠᱟ ᱜᱮ ᱢᱮᱱᱟᱜᱼᱟ, 400, 300, 400᱾ ᱦᱚᱞᱟ 300 ᱴᱟᱠᱟ ᱛᱮ ᱵᱤᱨᱭᱟᱱᱤᱧ ᱡᱚᱢ ᱞᱮᱜᱼᱟ᱾ ᱟᱨ ᱛᱮᱦᱮᱧ ᱱᱟᱜ ᱫᱟᱠᱟ ᱟᱨ ᱪᱮᱫ ᱤᱧ ᱡᱚᱢᱮᱜᱼᱟ ᱱᱟᱜ, ᱟᱲᱟᱜ ᱠᱚᱦᱚᱸ ᱧᱟᱢᱚᱜ ᱜᱮᱭᱟ ᱱᱚᱰᱮ ᱫᱚ, ᱟᱨ ᱵᱷᱮᱡᱤᱴᱮᱵᱚᱞ ᱦᱚᱸ ᱧᱟᱢᱚᱜ ᱜᱮᱭᱟ᱾ ᱛᱚ ᱚᱱᱟ ᱜᱮ ᱱᱟᱜ ᱧᱮᱞᱮᱜᱼᱟᱹᱧ, ᱟᱨ ᱜᱟᱯᱟ ᱠᱷᱚᱱ ᱫᱚ ᱱᱟᱜ ᱞᱳᱠᱟᱞ ᱮᱨᱤᱭᱟ ᱨᱮᱧ ᱡᱚᱢᱟ, ᱡᱚ ᱠᱟᱹᱴᱤᱡ ᱠᱟᱹᱴᱤᱡ ᱦᱳᱴᱮᱞ᱾ ᱛᱚ ᱱᱟᱣᱟ ᱜᱤᱧ ᱦᱮᱡ ᱟᱠᱟᱱᱟ, ᱪᱮᱫ ᱦᱚᱸ ᱵᱟᱹᱧ ᱵᱟᱲᱟᱭᱟ, ᱛᱚ ᱚᱱᱟ ᱠᱷᱟᱹᱛᱤᱨ ᱱᱚᱣᱟ ᱮᱨᱤᱭᱟ ᱛᱮᱧ ᱦᱮᱡ ᱠᱟᱛᱮᱧ ᱡᱚᱢ ᱵᱟᱲᱟᱭᱟ᱾ ᱛᱚ ᱚᱱᱟᱜᱮ ᱟᱫᱚ ᱮᱠᱞᱟ ᱫᱟᱠᱟ ᱡᱚᱢᱤᱧ ᱦᱮᱡ ᱞᱮᱱᱟ᱾ ᱛᱟᱨᱯᱚᱨᱮ ᱱᱚᱰᱮ ᱢᱚᱬᱮ ᱜᱚᱴᱟᱝ ᱵᱚᱭᱦᱟ ᱢᱮᱱᱟᱜ ᱠᱚᱣᱟ, ᱱᱩᱠᱤᱱ ᱥᱮᱱ ᱠᱟᱛᱮ ᱠᱤᱱ ᱠᱩᱞᱤ ᱠᱤᱫᱤᱧᱟ, "ᱚᱠᱟ ᱠᱷᱚᱱ ᱵᱤᱱ ᱦᱮᱡ ᱟᱠᱟᱱᱟ?" ᱛᱚ ᱤᱧᱤᱧ ᱞᱟᱹᱭ ᱠᱮᱜᱼᱟ, "ᱤᱱᱰᱤᱭᱟ ᱠᱷᱚᱱᱤᱧ ᱦᱮᱡ ᱟᱠᱟᱱᱟ᱾" ᱛᱟᱨᱯᱚᱨᱮ ᱢᱮᱱ ᱠᱮᱜᱼᱟ ᱠᱤᱱ ᱠᱤ, "ᱤᱱᱰᱤᱭᱟ ᱠᱷᱚᱱᱮᱢ ᱦᱮᱡ ᱟᱠᱟᱱᱟ, ᱪᱮᱫ ᱞᱮᱠᱟ ᱵᱩᱡᱷᱟᱹᱣ ᱦᱩᱭᱩᱜᱼᱟ ᱟᱢ ᱟᱯᱷᱜᱟᱱᱤᱥᱛᱟᱱ?" ᱡᱚᱛᱚ ᱞᱮ ᱜᱟᱞᱢᱟᱨᱟᱣ ᱵᱟᱲᱟᱭᱮᱱᱟ, ᱟᱹᱰᱤ ᱵᱮᱥ᱾ ᱱᱚᱰᱮᱱ ᱠᱚ ᱦᱚᱲ ᱟᱹᱰᱤ ᱠᱚ ᱯᱷᱨᱮᱱᱰᱞᱤ ᱜᱮᱭᱟ ᱟᱨ ᱟᱹᱰᱤ ᱨᱮᱥᱯᱮᱠᱴ ᱠᱚ ᱮᱢᱟᱜᱼᱟ ᱟᱵᱚᱣᱟᱜ ᱠᱟᱱᱴᱨᱤ᱾ ᱟᱨ ᱤᱧ ᱠᱚ ᱢᱮᱛᱟᱫᱤᱧᱟ, "ᱮᱠᱞᱟ ᱫᱟᱠᱟ ᱡᱚᱢᱮᱢ ᱫᱩᱲᱩᱵ ᱟᱠᱟᱱᱟ, ᱦᱤᱡᱩᱜ ᱢᱮ ᱱᱚᱰᱮ ᱫᱩᱲᱩᱵ ᱠᱟᱛᱮ ᱵᱚᱱ ᱡᱚᱢᱟ᱾" ᱛᱚ ᱟᱠᱚ ᱦᱚᱸ ᱱᱚᱰᱮ ᱡᱚᱢᱟᱜ ᱛᱟᱠᱚ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱱᱚᱣᱟ ᱫᱚ ᱢᱩᱢᱵᱟᱭ ᱵᱤᱨᱭᱟᱱᱤ ᱠᱚ ᱢᱮᱛᱟᱜᱟᱜᱼᱟ, ᱱᱚᱣᱟ ᱫᱚ ᱱᱟᱱ ᱠᱚ ᱢᱮᱛᱟᱜᱟᱜᱼᱟ, ᱱᱚᱣᱟ ᱢᱟ ᱯᱤᱡᱟ ᱠᱟᱱᱟ, ᱵᱟᱴ इसको क्या बोले भैया? रोस्ट। रोस्ट। तो आपका क्या नाम है भैया? हाँ? मुर्तज़ा। मुर्तज़ा। और आपका तो बता दिया। और इधर आपका? अब्दुल वाहिद। अब्दुल वाहिद। अच्छा। और मेरा नाम अनाम, अनाम सुबैर। ᱛᱚ ᱱᱚᱝᱠᱟ ᱜᱮ ᱱᱟᱦᱟᱜ ᱱᱤᱛᱚᱝ ᱡᱚᱛᱚ ᱦᱚᱲ ᱢᱮᱥᱟ ᱠᱟᱛᱮ ᱫᱟᱠᱟ ᱠᱚᱞᱮ ᱡᱚᱢ ᱵᱟᱲᱟ ᱧᱚᱜᱟ, ᱛᱟᱨᱯᱚᱨᱮ ᱱᱟᱦᱟᱜ ᱤᱧ ᱱᱟᱦᱟᱜ ᱵᱟᱦᱨᱮ ᱱᱟᱦᱟᱜ ᱤᱧ ᱫᱟᱬᱟᱱᱟ᱾ ᱛᱚ ᱧᱮᱞ ᱠᱮᱫ ᱠᱚᱣᱟ ᱯᱮ ᱛᱤᱱᱟᱹᱜ ᱱᱟᱯᱟᱭ ᱦᱚᱲ ᱱᱚᱰᱮ ᱢᱮᱱᱟᱜ ᱠᱚᱣᱟ᱾ We came together, all included, build a better life. ᱢᱤᱫᱴᱟᱝ ᱠᱟᱭᱨᱟ ᱟᱹᱠᱷᱨᱤᱧ ᱠᱟᱠᱟ ᱦᱚᱲ ᱢᱮᱱᱟᱭᱟ, ᱟᱨ ᱱᱩᱭ ᱫᱚ ᱫᱤᱱ ᱜᱮ ᱥᱮᱛᱟᱜ ᱤᱧ ᱵᱮᱨᱮᱫ ᱠᱷᱟᱱ ᱠᱩᱞᱤᱭᱤᱧᱟ, "ᱚᱠᱟ ᱥᱮᱫ ᱮᱢ ᱥᱮᱱᱚᱜ ᱠᱟᱱᱟ?" ᱟᱨ ᱟᱹᱭᱩᱵ ᱮᱱ ᱠᱷᱟᱱᱮ ᱢᱮᱛᱟᱹᱧᱟ, "ᱚᱠᱟ ᱥᱮᱫ ᱮᱢ ᱥᱮᱱᱚᱜ ᱠᱟᱱᱟ?" ᱠᱷᱩᱫᱟ ᱦᱟᱯᱷᱤᱡ᱾ ᱠᱷᱩᱫᱟ ᱦᱟᱯᱷᱤᱡ᱾ ᱠᱷᱩᱫᱟ ᱦᱟᱯᱷᱤᱡ᱾ Good day. Good day. Thank you. Okay. ᱛᱚ ᱱᱚᱰᱮ ᱱᱚᱝᱠᱟ ᱜᱮ ᱢᱟᱦᱚᱞ ᱛᱟᱦᱮᱸ ᱠᱚᱜᱼᱟ ᱜᱚᱴᱟ ᱯᱟᱲᱟ᱾ ᱛᱚ ᱚᱱᱟᱜᱮ ᱩᱱᱠᱩ ᱵᱚᱭᱦᱟ ᱛᱟᱠᱚ ᱮᱠᱪᱩᱭᱮᱞᱤ ᱡᱚᱢ ᱵᱟᱠᱷᱨᱟ ᱠᱚ ᱦᱚᱦᱚᱣᱟᱫ ᱛᱤᱧᱟ᱾ ᱤᱧ ᱢᱟ ᱡᱚᱢᱤᱧ ᱚᱰᱟᱨ ᱞᱮᱜᱼᱟ, ᱛᱚ ᱤᱧᱟᱹᱜ ᱵᱤᱞ ᱦᱩᱱᱟᱹᱝ ᱤᱧ ᱜᱤᱧ ᱯᱮ ᱠᱮᱭᱟ᱾ ᱢᱮᱱᱠᱷᱟᱱ ᱩᱱᱠᱩ ᱠᱚ ᱢᱮᱱ ᱠᱮᱭᱟ, "ᱵᱟᱝᱟ, ᱟᱢ ᱫᱚ ᱟᱞᱮᱭᱤᱡ ᱯᱮᱲᱟ ᱠᱟᱱᱟᱢ, ᱛᱚ ᱟᱢ ᱫᱚ ᱛᱮᱦᱮᱧ ᱫᱚ ᱵᱤᱞ ᱟᱞᱚᱢ ᱮᱢᱟ, ᱟᱞᱮ ᱞᱮ ᱮᱢᱟ᱾" ᱵᱟᱴ ᱪᱮᱫ ᱦᱚᱸ ᱵᱟᱝ ᱠᱟᱱᱟ, ᱢᱟᱱᱮ ᱤᱧ ᱯᱷᱳᱨᱥ ᱠᱮᱫ ᱠᱚᱣᱟᱹᱧ ᱠᱤ ᱦᱮᱸ, ᱤᱧᱤᱧ ᱮᱢᱟ, ᱵᱟᱝᱟ, ᱵᱟᱝᱟ, ᱚᱱᱠᱟ ᱚᱱᱠᱟᱛᱮ ᱡᱟᱦᱟᱸ ᱞᱮᱠᱟ ᱡᱚᱴᱟᱣ ᱯᱩᱨᱟᱹ ᱟᱹᱰᱤ ᱟᱹᱰᱤ ᱥᱮᱫᱟᱭ ᱠᱷᱚᱱ ᱢᱤᱫᱴᱮᱱ ᱨᱤᱞᱮᱥᱚᱱ ᱢᱮᱱᱟᱜᱼᱟ ᱚᱱᱠᱟ᱾ ᱟᱨ ᱱᱚᱰᱮ ᱥᱩᱨ ᱨᱮᱜᱮ ᱤᱧᱟᱹᱜ ᱦᱳᱴᱮᱞ ᱢᱮᱱᱟᱜᱼᱟ, ᱱᱚᱛᱮ ᱨᱮ ᱤᱧ ᱥᱮᱱᱚᱜᱼᱟ, ᱱᱩᱭ ᱪᱮᱫ ᱮ ᱦᱚᱦᱚᱣᱟᱹᱧ ᱠᱟᱱᱟ᱾ भाईजान, कैसे हैं? अच्छा, अच्छा। आप कैसे हैं? चल रहा है? अच्छा, दिन भर में आप कितना कमा लेते हैं? 100 का। 100? 50। इजाफा कि नहीं? ओके, इतना। ओके, ओके, ठीक है, ठीक। पाकिस्तान? नहीं, इंडिया से। हिंदी से? इंडिया से। हिंदी। हाँ, हिंदी। हिंदुस्तान, हिंदुस्तान। हिंदुस्तान। हाँ। इंडिया है। इंडिया है। हाँ जी। इंडिया है, पता है ना इंडिया? ये आपको पता है इंडिया? अफगानिस्तान से के नाराज के नहीं है? नहीं, कोई नाराजगी नहीं, दोस्त है तो अफगानिस्तान। हाँ। हाँ। हिंदुस्तान अच्छा है, अच्छा है ना? चलो। हिंदुस्तान का अच्छा है, अभी किधर का हिंदुस्तानी का? पाकिस्तान। नहीं, इंडिया। इंडिया। हाँ, पाकिस्तान। ये पाकिस्तान। ᱨᱤᱧ ᱫᱩᱲᱩᱵ ᱟᱠᱟᱱᱟ, ᱱᱩᱭ ᱠᱟᱠᱟ ᱦᱚᱲ ᱥᱟᱞᱟᱜ ᱤᱧ ᱥᱮᱱᱚᱜ ᱠᱟᱱᱟ ᱠᱟᱞᱪᱟᱨ ᱢᱤᱱᱤᱥᱴᱟᱨ ᱚᱯᱷᱤᱥ᱾ ᱟᱨ ᱠᱩᱞᱤᱧ ᱠᱟᱱᱟ, "ᱟᱢ ᱫᱚ ᱯᱟᱠᱤᱥᱛᱟᱱ ᱠᱷᱚᱱ?" ᱢᱮᱛᱟᱭ ᱠᱟᱹᱱᱟᱹᱧ, "ᱵᱟᱝᱟ, ᱤᱱᱰᱤᱭᱟ ᱠᱷᱚᱱ᱾" ᱢᱟᱱᱮ ᱯᱟᱠᱤᱥᱛᱟᱱ ᱢᱮᱱᱮᱫᱼᱟ, ᱯᱟᱠᱤᱥᱛᱟᱱ ᱠᱷᱚᱱ᱾ ᱯᱟᱠᱤᱥᱛᱟᱱ ᱫᱚ ᱟᱹᱰᱤ ᱵᱚᱦᱚᱜ ᱠᱚ ᱨᱟᱹᱜᱤᱭᱟ ᱱᱚᱰᱮ ᱟᱯᱷᱜᱟᱱᱤᱥᱛᱟᱱ ᱠᱷᱚᱱ ᱫᱚ᱾ ᱛᱚ ᱱᱚᱝᱠᱟ ᱥᱮᱱᱚᱜ ᱦᱩᱭᱩᱜ ᱠᱟᱱᱟ, ᱧᱮᱞ ᱤᱧ ᱪᱮᱫ ᱞᱮᱠᱟ ᱛᱟᱦᱮᱱ ᱠᱟᱱᱟ ᱱᱟᱦᱟᱜ, ᱯᱟᱨᱢᱤᱥᱚᱱ ᱤᱧ ᱧᱟᱢᱮᱜᱼᱟ ᱵᱟᱝᱟ᱾ ᱪᱚᱞᱚ᱾ ᱠᱟᱞᱪᱟᱨ ᱢᱤᱱᱤᱥᱴᱟᱨ ᱚᱯᱷᱤᱥ ᱨᱮ ᱠᱟᱹᱢᱤ ᱪᱟᱵᱟᱭᱮᱱᱟ᱾ ᱱᱤᱛᱚᱝ ᱤᱧ ᱥᱮᱱᱚᱜ ᱠᱟᱱᱟ ᱤᱧ ᱴᱩᱨᱤᱡᱚᱢ ᱚᱯᱷᱤᱥ᱾ ᱟᱨ ᱱᱚᱰᱮ ᱴᱨᱟᱯᱷᱤᱠ ᱧᱮᱞ ᱯᱮ ᱵᱷᱟᱹᱭ, ᱛᱤᱱᱟᱹᱜ ᱴᱨᱟᱯᱷᱤᱠ ᱦᱩᱭ ᱟᱠᱟᱱᱟ, ᱯᱩᱨᱟᱹ ᱵᱚᱦᱚᱜ ᱠᱷᱟᱨᱟᱯ᱾ ᱟᱨ ᱢᱤᱥᱤ ᱠᱚ, ᱯᱷᱟᱭᱱᱟᱞᱤ ᱤᱧᱟᱹᱜ ᱯᱟᱨᱢᱤᱴ ᱯᱮᱯᱟᱨ ᱨᱮᱰᱤ ᱠᱮᱜᱼᱟᱹᱧ 4-5 ᱜᱷᱚᱱᱴᱟ ᱨᱮᱭᱟᱜ ᱥᱴᱨᱟᱜᱚᱞ ᱯᱚᱨᱮ, ᱵᱤᱠᱚᱡᱽ ᱯᱟᱨᱢᱤᱴ ᱯᱮᱯᱟᱨ ᱫᱚ ᱟᱹᱰᱤ ᱡᱟᱹᱨᱩᱨᱤ ᱜᱮᱭᱟ ᱱᱚᱰᱮ ᱟᱯᱷᱜᱟᱱᱤᱥᱛᱟᱱ ᱨᱮ ᱴᱨᱟᱵᱷᱮᱞ ᱵᱟᱠᱷᱨᱟ᱾ ᱛᱚ ᱪᱮᱫᱟᱜ ᱥᱮ ᱱᱚᱰᱮ ᱠᱟᱹᱴᱤᱡ ᱨᱮᱥᱴᱨᱤᱠᱥᱚᱱ ᱟᱹᱰᱤ ᱜᱟᱱ ᱢᱮᱱᱟᱜᱼᱟ, ᱟᱨ ᱣᱟᱨᱞᱰ ᱨᱮᱭᱟᱜ ᱡᱮᱦᱮᱛᱩ ᱢᱤᱫᱴᱟᱝ ᱠᱷᱟᱛᱟᱨᱱᱟᱠ ᱫᱤᱥᱚᱢ ᱵᱷᱤᱛᱟᱹᱨ ᱨᱮ ᱦᱤᱡᱩᱜ ᱠᱟᱱᱟ᱾ ᱛᱚ ᱯᱟᱨᱢᱤᱥᱚᱱ ᱵᱟᱨᱭᱟ ᱯᱮᱭᱟ ᱚᱯᱷᱤᱥ ᱥᱮᱱ ᱠᱟᱛᱮᱧ ᱦᱟᱛᱟᱣ ᱠᱮᱜᱼᱟ᱾ ᱛᱟᱨᱯᱚᱨᱮ ᱢᱤᱫᱴᱟᱝ ᱠᱟᱹᱴᱤᱡ ᱤᱭᱟᱹ ᱛᱟᱦᱮᱸᱭᱮᱱᱟ ᱪᱮᱫ ᱠᱤ ᱱᱚᱰᱮ ᱤᱧ ᱯᱷᱤᱞᱢᱤᱝ ᱵᱟᱠᱷᱨᱟ, ᱡᱟᱦᱟᱸ ᱵᱞᱚᱜᱤᱝ ᱵᱟᱠᱷᱨᱟ ᱠᱟᱹᱴᱤᱡ ᱯᱨᱚᱵᱞᱮᱢ ᱛᱟᱦᱮᱱ ᱠᱟᱱᱟ ᱠᱤ ᱢᱤᱞᱤᱴᱟᱨᱤ ᱮᱨᱤᱭᱟ, ᱵᱟᱡᱟᱨ ᱮᱨᱤᱭᱟ ᱠᱚᱨᱮ ᱵᱟᱹᱧ ᱯᱷᱤᱞᱢᱤᱝ ᱫᱟᱲᱮᱭᱟᱜᱼᱟ᱾ ᱛᱚ ᱚᱱᱟ ᱫᱚ ᱤᱞᱤᱜᱟᱞ ᱣᱮ ᱛᱮ ᱱᱟᱜ ᱤᱧ ᱠᱚᱨᱟᱣ ᱜᱮᱭᱟ, ᱵᱟᱴ ᱪᱮᱫ ᱮᱢ ᱪᱤᱠᱟᱹᱭᱟ, ᱛᱚ ᱟᱠᱚᱣᱟᱜ ᱜᱚᱵᱷᱚᱨᱱᱢᱮᱱᱴ ᱨᱮᱭᱟᱜ ᱨᱩᱞ ᱢᱮᱱᱟᱜᱼᱟ᱾ ᱛᱚ ᱱᱩᱭ ᱵᱚᱭᱦᱟ ᱱᱤᱛᱚᱝ ᱤᱫᱤᱧ ᱠᱟᱱᱟ ᱱᱚᱰᱮ ᱢᱤᱫᱴᱟᱝ ᱤᱱᱰᱤᱭᱟ ᱜᱚᱵᱷᱚᱨᱱᱢᱮᱱᱴ ᱢᱤᱫᱴᱟᱝ ᱦᱚᱥᱯᱤᱴᱟᱞ ᱮ ᱵᱮᱱᱟᱣ ᱞᱮᱜᱼᱟ, ᱤᱱᱫᱤᱨᱟ ᱜᱟᱱᱫᱷᱤ ᱦᱚᱥᱯᱤᱴᱟᱞ᱾ ᱛᱚ ᱚᱸᱰᱮᱱᱟᱜ ᱚᱱᱟ ᱦᱚᱥᱯᱤᱴᱟᱞ ᱵᱚᱱ ᱧᱮᱞ ᱛᱚᱨᱟᱭᱟ ᱪᱮᱫ ᱞᱮᱠᱟ ᱢᱮᱱᱟᱜᱼᱟ᱾ ᱛᱚ ᱚᱱᱟ ᱧᱮᱞ ᱠᱟᱛᱮ ᱦᱟᱸᱜ ᱛᱟᱨᱯᱚᱨᱮ ᱚᱠᱟ ᱥᱮᱫ ᱵᱚᱱ ᱥᱮᱱᱚᱜ ᱠᱟᱱᱟ ᱧᱮᱞᱮᱜᱼᱟ ᱵᱚᱱ᱾ ᱛᱚ ᱜᱟᱯᱟ ᱠᱷᱚᱱ ᱟᱨ ᱠᱟᱹᱴᱤᱡ ᱯᱷᱨᱤᱞᱤᱧ ᱫᱟᱬᱟ ᱫᱟᱲᱮᱭᱟᱜᱼᱟ, ᱪᱮᱫᱟᱜ ᱥᱮ ᱯᱟᱨᱢᱤᱥᱚᱱ ᱫᱚ ᱠᱚᱢᱯᱟᱞᱥᱟᱨᱤ ᱛᱟᱦᱮᱸ ᱞᱮᱱᱟ ᱦᱟᱛᱟᱣ, ᱛᱚ ᱚᱱᱟ ᱠᱷᱟᱹᱛᱤᱨ᱾ ᱛᱚ ᱪᱚᱞᱚ ᱵᱚᱱ᱾ ᱱᱚᱣᱟ ᱛᱟᱭᱚᱢ ᱥᱮᱫ ᱨᱮ ᱡᱟᱦᱟᱸ ᱯᱮ ᱧᱮᱞᱮᱜᱼᱟ, ᱱᱚᱣᱟ ᱫᱚ ᱤᱱᱫᱤᱨᱟ ᱜᱟᱱᱫᱷᱤ ᱦᱚᱥᱯᱤᱴᱟᱞ ᱠᱟᱱᱟ, ᱡᱟᱦᱟᱸ ᱫᱚ ᱤᱱᱰᱤᱭᱟ ᱥᱚᱨᱠᱟᱨᱮ ᱵᱮᱱᱟᱣ ᱞᱮᱜᱼᱟ, ᱤᱱᱫᱤᱨᱟ ᱜᱟᱱᱫᱷᱤ ᱪᱤᱞᱰᱨᱮᱱ ᱦᱚᱥᱯᱤᱴᱟᱞ᱾ ᱱᱚᱣᱟ ᱠᱟᱱᱟ ᱚᱱᱟ ᱦᱚᱥᱯᱤᱴᱟᱞ ᱫᱚ᱾ ᱦᱟᱞᱟᱸᱠᱤ ᱟᱹᱰᱤ ᱜᱟᱱ ᱯᱨᱚᱡᱮᱠᱴ ᱤᱱᱰᱤᱭᱟ ᱠᱷᱚᱱ ᱱᱚᱰᱮ ᱠᱚᱨᱟᱣ ᱟᱠᱟᱱᱟ, ᱢᱮᱱᱠᱷᱟᱱ ᱱᱚᱣᱟ ᱢᱤᱫᱴᱟᱝ ᱚᱱᱟ ᱵᱷᱤᱛᱤᱨ ᱨᱮ ᱢᱮᱱᱟᱜᱼᱟ᱾ ᱛᱚ ᱱᱚᱰᱮ ᱦᱚᱥᱯᱤᱴᱟᱞ ᱢᱟᱯᱮ ᱧᱮᱞ ᱠᱮᱜᱼᱟ, ᱟᱨ ᱮᱠᱪᱩᱭᱮᱞᱤ ᱰᱮᱢ ᱦᱚᱸ ᱵᱮᱱᱟᱣ ᱞᱮᱱᱟ᱾ ᱡᱟᱦᱟᱸ ᱞᱮᱠᱟ ᱠᱤ ᱱᱚᱰᱮ ᱢᱤᱫᱴᱟᱝ ᱤᱱᱰᱤᱭᱟᱱ ᱜᱚᱵᱷᱚᱨᱱᱢᱮᱱᱴ ᱰᱮᱢ ᱦᱚᱸ ᱵᱮᱱᱟᱣ ᱞᱮᱜᱼᱟ, ᱤᱞᱮᱠᱴᱨᱤᱥᱤᱴᱤ ᱦᱚᱸ ᱚᱸᱰᱮ ᱠᱷᱚᱱ ᱯᱨᱚᱵᱷᱟᱭᱤᱰᱚᱜ ᱠᱟᱱ ᱛᱟᱦᱮᱸᱫ, ᱢᱮᱱᱠᱷᱟᱱ ᱱᱤᱛᱚᱝ ᱫᱚ ᱟᱱᱠᱚᱢᱯᱞᱤᱴ ᱢᱮᱱᱟᱜᱼᱟ᱾ ᱟᱨ ᱟᱹᱰᱤ ᱜᱟᱱ ᱡᱚᱠᱷᱚᱱ ᱱᱚᱰᱮ ᱨᱮᱸᱜᱮᱡ ᱛᱮᱛᱟᱝ ᱨᱮᱠᱚ ᱛᱟᱦᱮᱱ ᱠᱟᱱ ᱛᱟᱦᱮᱸᱫ ᱦᱚᱲ, ᱤᱱᱰᱤᱭᱟ ᱜᱚᱵᱷᱚᱨᱱᱢᱮᱱᱴ ᱡᱚᱢ ᱧᱩ ᱵᱟᱠᱷᱨᱟ ᱠᱚ ᱵᱷᱮᱡᱟ ᱞᱮᱜᱼᱟ ᱞᱟᱥᱴ ᱴᱟᱭᱤᱢ ᱡᱚᱠᱷᱚᱱ ᱛᱟᱞᱤᱵᱟᱱ ᱟᱱᱰᱟᱨ ᱨᱮ ᱟᱯᱷᱜᱟᱱᱤᱥᱛᱟᱱ ᱦᱮᱡ ᱞᱮᱱᱟ᱾ ᱛᱟᱯᱚᱨᱮ ᱠᱷᱚᱱ ᱱᱤᱛᱚᱝ ᱦᱚᱸ ᱨᱤᱞᱮᱥᱚᱱ ᱫᱚ ᱵᱮᱥ ᱜᱮᱭᱟ, ᱟᱨ ᱵᱮᱥ ᱵᱮᱱᱟᱣ ᱫᱚᱦᱚ ᱦᱚᱸ ᱫᱚᱨᱠᱟᱨ, ᱪᱮᱫᱟᱜ ᱥᱮ ᱛᱟᱞᱟᱨᱮ ᱯᱟᱠᱤᱥᱛᱟᱱ ᱢᱮᱱᱟᱜᱼᱟ᱾ ᱛᱚ ᱱᱚᱣᱟ ᱫᱚ ᱛᱟᱦᱮᱸ ᱞᱮᱱᱟ ᱤᱱᱰᱤᱭᱟ ᱵᱮᱱᱟᱣ ᱟᱠᱟᱫ ᱤᱱᱫᱤᱨᱟ ᱜᱟᱱᱫᱷᱤ ᱦᱚᱥᱯᱤᱴᱟᱞ ᱤᱱ ᱟᱯᱷᱜᱟᱱᱤᱥᱛᱟᱱ᱾ 6 बजे आता हूँ, रात को 9 बजे तक यहीं पर। Okay, okay, okay. ᱛᱚ ᱮᱠᱪᱩᱭᱮᱞᱤ ᱤᱧ ᱨᱩᱣᱟᱹᱲ ᱮᱱᱟᱹᱧ, ᱟᱯᱮ ᱡᱟᱦᱟᱸ ᱞᱮᱠᱟ ᱫᱮᱠᱷᱟᱣᱟᱫ ᱯᱮ, ᱤᱧ ᱦᱟᱥᱯᱟᱛᱟᱞ ᱤᱧ ᱫᱮᱠᱷᱟᱣᱟᱫ ᱯᱮ, ᱟᱵᱚ ᱴᱩᱨᱤᱥᱴ ᱯᱟᱨᱢᱤᱥᱚᱱ ᱠᱚᱵᱚᱱ ᱦᱟᱛᱟᱣ ᱠᱮᱜᱼᱟ᱾ ᱟᱨ ᱱᱚᱰᱮ ᱦᱮᱡ ᱠᱟᱛᱮ ᱟᱱᱟᱨ ᱨᱮᱭᱟᱜ ᱡᱩᱥ ᱠᱟᱹᱴᱤᱡ ᱤᱧ ᱧᱩᱭᱮᱜᱼᱟ ᱤᱧ, ᱱᱚᱣᱟ ᱫᱚ ᱯᱷᱨᱮᱥ ᱱᱚᱰᱮ ᱵᱮᱱᱟᱣᱮᱜᱼᱟ ᱠᱚ, ᱟᱹᱠᱷᱨᱤᱧᱮᱜᱼᱟ ᱠᱚ᱾ ᱛᱚ ᱧᱩ ᱠᱮᱜᱼᱟᱹᱧ, ᱛᱟᱨᱯᱚᱨᱮ ᱠᱟᱹᱴᱤᱡ ᱱᱤᱛᱚᱝ ᱨᱮᱥᱴ ᱤᱧ ᱦᱟᱛᱟᱣᱟ ᱟᱨ ᱜᱟᱯᱟ ᱵᱟᱠᱷᱨᱟᱧ ᱯᱞᱟᱱᱟ, ᱜᱟᱯᱟ ᱱᱚᱰᱮ ᱜᱟᱱ ᱢᱟᱨᱠᱮᱴ ᱠᱚ, ᱞᱳᱠᱟᱞ ᱢᱟᱨᱠᱮᱴ ᱠᱚ, ᱜᱚᱴᱟ ᱯᱞᱟᱱ ᱤᱧ ᱟᱥᱮᱱ ᱯᱮᱭᱟ ᱟᱯᱷᱜᱟᱱᱤᱥᱛᱟᱱ ᱨᱮᱭᱟᱜ᱾ ᱛᱚ ᱚᱱᱟ ᱵᱟᱠᱷᱨᱟ ᱟᱯᱮ ᱛᱟᱺᱜᱤ ᱨᱮ ᱛᱟᱦᱮᱱ ᱯᱮ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱱᱤᱭᱟᱹ ᱛᱮ ᱠᱚᱢᱮᱱᱴ ᱠᱟᱛᱮ ᱞᱟᱹᱭ ᱯᱮ᱾ ᱟᱨ ᱧᱟᱯᱟᱢ ᱟᱵᱚᱱ ᱟᱹᱰᱤ ᱞᱚᱜᱚᱱ ᱟᱨ ᱢᱤᱫᱴᱟᱝ ᱱᱟᱣᱟ ᱯᱷᱨᱮᱥ ᱟᱨ ᱤᱱᱴᱟᱨᱮᱥᱴᱤᱝ ᱵᱷᱤᱰᱤᱭᱳ ᱥᱟᱶ᱾ ᱛᱚ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾